ᱡᱤᱱᱫᱟᱵᱟᱫ, ᱡᱤᱱᱫᱟᱵᱟᱫ᱾ ᱡᱟᱭ ᱟᱹᱫᱤᱵᱟᱹᱥᱤ᱾ ᱫᱷᱚᱨᱚᱢ ᱨᱮᱭᱟᱜ ᱡᱩᱲᱩ᱾ ᱤᱱᱟᱹᱠᱷᱟᱱ ᱥᱚᱨᱠᱟᱨ ᱮᱠᱞᱟ ᱫᱟᱵᱟᱵ ᱮᱢ ᱛᱮᱫᱚ ᱵᱟᱭ ᱜᱟᱱᱚᱜᱼᱟ᱾ ᱥᱚᱨᱠᱟᱨ ᱡᱟᱹᱛᱤ, ᱫᱷᱚᱨᱚᱢ, ᱵᱷᱟᱥᱟ, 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 ᱤᱡᱽᱡᱚᱛ ᱟᱵᱟᱫᱤ, ᱤᱡᱽᱡᱚᱛ ᱟᱵᱟᱫᱤ, ᱨᱳᱡᱽᱜᱟᱨ ᱟᱞᱮ, ᱮᱢᱟ ᱯᱮᱭᱟᱞᱮ᱾ ᱫᱟᱲᱮ ᱟᱨ ᱜᱚᱲᱚ ᱮᱢᱟ ᱞᱮᱯᱮ᱾ ᱡᱮᱢᱚᱱ ᱟᱞᱮ ᱵᱞᱚᱠ ᱨᱮᱭᱟᱜ ᱢᱚᱬᱮ ᱜᱚᱴᱮᱡ ᱟᱹᱛᱩ ᱜᱮᱵᱚ ᱥᱟᱵᱟ ᱢᱟᱲᱟᱝ᱾ ᱯᱨᱚᱛᱮᱠ ᱵᱞᱚᱠ ᱨᱮᱭᱟᱜ ᱯᱟᱸᱪ ᱟᱹᱛᱩ ᱥᱟᱱᱛᱟᱲ ᱟᱹᱫᱤᱵᱟᱹᱥᱤ ᱟᱹᱛᱩ᱾ ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱵᱚᱱ ᱵᱟᱰᱟᱭ ᱧᱟᱢᱟ ᱫᱤᱥᱚᱢ ᱜᱚᱢᱠᱮ ᱥᱟᱞᱠᱷᱟᱱ ᱢᱩᱨᱢᱩ ᱠᱩᱠᱢᱩ ᱠᱟᱛᱷᱟ ᱪᱮᱫ ᱠᱚᱭ ᱞᱟᱹᱭ ᱥᱚᱫᱚᱨᱟᱫ ᱠᱚᱣᱟ ᱫᱤᱥᱚᱢ ᱦᱚᱲ ᱵᱨᱤᱜᱮᱰ ᱯᱟᱨᱮᱰ ᱜᱨᱟᱣᱩᱱᱰ ᱠᱳᱞᱠᱟᱛᱟ ᱨᱮ᱾ ᱛᱚ ᱫᱮᱞᱟ ᱵᱚᱱ ᱧᱮᱞ ᱞᱮᱜᱮ᱾ ᱱᱤᱭᱟᱹ ᱦᱟᱞᱮ ᱜᱮ 30 ᱡᱩᱱ 2023 ᱦᱩᱞ ᱢᱟᱦᱟ ᱦᱤᱞᱳᱜ ᱠᱳᱞᱠᱟᱛᱟ ᱨᱮᱭᱟᱜ ᱵᱨᱤᱜᱮᱰ ᱯᱟᱨᱮᱰ ᱜᱨᱟᱣᱩᱱᱰ ᱨᱮ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱦᱩᱞ ᱨᱮᱭᱟᱜ ᱮ ᱰᱟᱠᱨᱟ ᱠᱮᱫᱟ, ᱡᱟᱦᱟᱸ ᱫᱚ ᱦᱟᱡᱟᱨ ᱦᱟᱡᱟᱨ ᱦᱚᱲ ᱵᱤᱦᱟᱨ, ᱡᱷᱟᱲᱠᱷᱚᱸᱰ, ᱵᱟᱝᱜᱟᱞ, ᱳᱰᱤᱥᱟ, ᱟᱥᱟᱢ, ᱛᱨᱤᱯᱩᱨᱟ, ᱚᱨᱩᱱᱟᱪᱚᱞ ᱯᱨᱚᱫᱮᱥ ᱟᱨ ᱵᱟᱦᱨᱮ ᱫᱤᱥᱚᱢ ᱱᱮᱯᱟᱞ, ᱵᱷᱩᱴᱟᱱ ᱟᱨ ᱵᱟᱝᱞᱟᱫᱮᱥ ᱮᱢᱟᱱ ᱮᱢᱟᱱ ᱠᱷᱚᱱ ᱠᱚ ᱥᱮᱴᱮᱨ ᱞᱮᱱᱟ᱾ ᱟᱢᱮᱨᱤᱠᱟ ᱨᱮᱱ ᱦᱮᱸᱫᱮ ᱦᱚᱲ 300 ᱥᱮᱨᱢᱟ ᱠᱷᱚᱱ ᱜᱩᱞᱟᱢ ᱠᱚ ᱛᱟᱦᱮᱸ ᱠᱟᱱᱟ᱾ ᱰᱚᱠᱴᱚᱨ ᱢᱟᱨᱴᱤᱱ ᱞᱩᱛᱷᱟᱨ ᱟᱢᱮᱨᱤᱠᱟ ᱨᱮᱱ ᱦᱮᱸᱫᱮ ᱦᱚᱲ ᱣᱟᱥᱤᱝᱴᱚᱱ ᱨᱮᱭ ᱡᱟᱨᱣᱟ ᱠᱮᱫ ᱠᱚᱣᱟ ᱟᱨᱮ ᱢᱮᱛᱟᱫ ᱠᱚᱣᱟ, "ᱤᱧ ᱴᱷᱮᱱ ᱢᱤᱫᱴᱮᱱ ᱠᱩᱠᱢᱩ ᱢᱮᱱᱟᱜᱼᱟ ᱡᱮ ᱟᱯᱮᱭᱟᱜ ᱢᱟᱭᱟᱝ ᱦᱚᱸ ᱟᱨᱟᱜ ᱜᱮᱭᱟ, ᱩᱱᱠᱩᱣᱟᱜ ᱢᱟᱭᱟᱝ ᱦᱚᱸ ᱟᱨᱟᱜ ᱜᱮᱭᱟ, ᱟᱯᱮᱭᱟᱜ ᱛᱤ ᱡᱟᱸᱜᱟ ᱦᱚᱸ ᱵᱟᱨᱭᱟ, ᱩᱱᱠᱩᱣᱟᱜ ᱛᱤ ᱡᱟᱸᱜᱟ ᱦᱚᱸ ᱵᱟᱨᱭᱟ, ᱟᱯᱮ ᱦᱚᱸ ᱱᱚᱣᱟ ᱫᱤᱥᱚᱢ ᱨᱮᱱ ᱜᱮ, ᱩᱱᱠᱩ ᱦᱚᱸ ᱱᱚᱣᱟ ᱫᱤᱥᱚᱢ ᱨᱮᱱ ᱜᱮ, ᱩᱱᱠᱩᱣᱟᱜ ᱪᱮᱫ ᱚᱫᱷᱤᱠᱟᱨ, ᱟᱯᱮᱭᱟᱜ ᱦᱚᱸ ᱚᱫᱷᱤᱠᱟᱨ᱾" ᱱᱚᱣᱟ ᱠᱚ ᱠᱟᱛᱷᱟ ᱟᱸᱡᱚᱢ ᱠᱟᱛᱮ ᱦᱚᱲ ᱠᱚ ᱡᱩᱢᱤᱫ ᱮᱱᱟ ᱟᱨ ᱢᱟᱨᱴᱤᱱ ᱜᱚᱢᱠᱮ ᱜᱩᱞᱟᱢ ᱠᱷᱚᱱᱮ ᱟᱡᱟᱫ ᱠᱮᱫ ᱠᱚᱣᱟ᱾ ᱚᱱᱠᱟᱜᱮ ᱫᱤᱥᱚᱢ ᱜᱚᱢᱠᱮ ᱥᱟᱞᱠᱷᱟᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱭᱟᱱᱟᱜ ᱟᱹᱭᱩᱨ ᱛᱮ ᱠᱳᱞᱠᱟᱛᱟ ᱨᱮᱱᱟᱜ ᱵᱨᱤᱜᱮᱰ ᱜᱨᱟᱣᱩᱱᱰ ᱯᱟᱨᱮᱰ ᱨᱮ ᱥᱟᱞᱠᱷᱟᱱ ᱢᱩᱨᱢᱩ ᱠᱩᱠᱢᱩ ᱠᱟᱛᱷᱟᱭ ᱞᱟᱹᱭ ᱟᱸᱡᱚᱢᱟᱜ ᱠᱚᱣᱟ ᱡᱮ, ᱫᱮᱞᱟ ᱵᱚᱱ ᱫᱷᱟᱹᱨᱛᱤ ᱡᱟᱠᱟᱛ ᱨᱮᱱ ᱟᱹᱫᱤᱵᱟᱹᱥᱤ, ᱟᱢᱟᱜ ᱦᱟᱥᱟ ᱵᱷᱟᱥᱟ, ᱡᱟᱹᱛᱤ ᱫᱷᱚᱨᱚᱢ, ᱤᱡᱽᱡᱚᱛ ᱟᱵᱟᱫᱤ ᱵᱟᱧᱪᱟᱣ ᱞᱟᱹᱜᱤᱫ ᱠᱤᱨᱭᱟᱹ ᱵᱚᱱ ᱦᱟᱛᱟᱣᱟ᱾ ᱡᱮᱢᱚᱱ 30 ᱡᱩᱱ 1855 ᱨᱮ ᱥᱤᱫᱩ ᱢᱩᱨᱢᱩ ᱟᱹᱭᱩᱨ ᱛᱮ 10,000 ᱥᱟᱱᱛᱷᱟᱞ, ᱥᱟᱱᱛᱷᱟᱞ ᱯᱟᱨᱜᱟᱱᱟ ᱥᱟᱦᱮᱵᱽᱜᱚᱸᱡᱽ ᱡᱤᱞᱟ ᱵᱷᱚᱜᱽᱱᱟᱰᱤ ᱟᱛᱳ ᱨᱮᱭᱟᱜ ᱵᱟᱲᱮ ᱵᱩᱴᱟᱹ ᱨᱮ ᱠᱤᱨᱭᱟᱹ ᱠᱚ ᱦᱟᱛᱟᱣ ᱞᱮᱫᱟ ᱟᱨ ᱞᱟᱹᱲᱦᱟᱹᱭ ᱠᱟᱛᱮ 22 ᱰᱤᱥᱮᱢᱵᱚᱨ 1855 ᱥᱟᱞᱮ ᱨᱮᱠᱚ ᱡᱤᱛᱠᱟᱹᱨ ᱮᱱᱟ᱾ ᱟᱢᱟᱜ ᱦᱟᱥᱟ ᱞᱟᱹᱜᱤᱫ, ᱟᱢᱟᱜ ᱵᱷᱟᱥᱟ ᱞᱟᱹᱜᱤᱫ, ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ, ᱟᱢᱟᱜ ᱤᱡᱽᱡᱚᱛ ᱞᱟᱹᱜᱤᱫ, ᱟᱢᱟᱜ ᱟᱵᱟᱫᱤ ᱞᱟᱹᱜᱤᱫ ᱡᱟᱦᱟᱸᱭ ᱫᱚ ᱵᱟᱭ ᱧᱮᱞᱟ, ᱟᱢᱜᱮ ᱧᱮᱞ ᱢᱮ᱾ ᱟᱢᱜᱮ ᱫᱷᱟᱹᱨᱛᱤ ᱨᱮᱱ ᱟᱹᱫᱤᱵᱟᱹᱥᱤ, ᱟᱢᱟᱜ ᱜᱮ ᱦᱟᱥᱟ ᱵᱷᱟᱥᱟ ᱡᱟᱹᱛᱤ ᱫᱷᱚᱨᱚᱢ ᱢᱟᱱᱚᱛ ᱵᱟᱹᱱᱩᱜ᱾ ᱟᱢᱜᱮ ᱫᱤᱥᱚᱢ ᱨᱮᱱ ᱢᱟᱹᱞᱤᱠ, ᱠᱚᱠᱚᱭ ᱡᱚᱝ ᱞᱮᱠᱟᱢ ᱥᱟᱡᱟᱣ ᱟᱠᱟᱱ᱾ ᱦᱤᱝᱥᱟᱹ ᱥᱩᱭᱟᱹ ᱵᱟᱹᱜᱤ ᱠᱟᱛᱮ, ᱡᱩᱢᱤᱫ ᱫᱟᱲᱮ ᱫᱮᱠᱷᱟᱣ ᱠᱟᱛᱮ, ᱥᱚᱢᱟᱡᱽ ᱛᱟᱢ ᱨᱚᱯᱷᱟᱭ ᱞᱟᱹᱜᱤᱫ ᱫᱮ ᱮᱵᱷᱮᱱᱚᱜ ᱢᱮ, ᱫᱮ ᱵᱮᱨᱮᱫᱚᱜ ᱢᱮ᱾ ᱥᱟᱞᱠᱷᱟᱱ ᱢᱩᱨᱢᱩ ᱟᱹᱭᱩᱨ ᱛᱮ ᱛᱟᱲᱟᱢ ᱢᱮ᱾ ᱥᱟᱨᱱᱟ ᱫᱷᱚᱨᱚᱢ ᱟᱨ ᱫᱤᱥᱚᱢ ᱛᱟᱵᱚᱱᱮ ᱡᱤᱛᱠᱟᱹᱨᱟ᱾ ᱥᱟᱞᱠᱷᱟᱱ ᱢᱩᱨᱢᱩ ᱟᱨ ᱟᱹᱫᱤᱵᱟᱹᱥᱤ ᱥᱮᱸᱜᱮᱞ ᱟᱵᱷᱤᱭᱟᱱ ᱢᱩᱲᱦᱩᱫ ᱠᱩᱠᱢᱩ᱾ ᱥᱟᱨᱱᱟ ᱫᱷᱚᱨᱚᱢ ᱠᱳᱰ 2023 ᱨᱮ ᱦᱟᱨ ᱦᱟᱞ ᱨᱮᱵᱚᱱ ᱦᱟᱛᱟᱣ ᱢᱟ᱾ ᱡᱷᱟᱲᱠᱷᱚᱸᱰ ᱨᱮ ᱯᱨᱚᱛᱷᱚᱢ ᱨᱟᱡᱽ ᱵᱷᱟᱥᱟ ᱥᱟᱱᱛᱷᱟᱞᱤ ᱨᱮᱭᱟᱜ ᱫᱟᱨᱡᱟᱭ ᱧᱟᱢ ᱢᱟ᱾ ᱟᱥᱟᱢ ᱟᱨ ᱟᱱᱰᱟᱢᱟᱱ ᱨᱮᱱ ᱟᱹᱫᱤᱵᱟᱹᱥᱤ ST ᱡᱩᱲᱩ ᱠᱚ ᱧᱟᱢ ᱢᱟ᱾ ᱢᱟᱹᱡᱷᱤ ᱯᱟᱨᱜᱟᱱᱟ ᱥᱣᱟᱥᱟᱥᱚᱱ ᱵᱮᱵᱚᱥᱛᱷᱟ ᱨᱮ ᱥᱩᱫᱷᱟᱹᱨ ᱦᱩᱭᱩᱜ ᱢᱟ᱾ ᱢᱟᱨᱟᱝ ᱵᱩᱨᱩ ᱟᱹᱫᱤᱵᱟᱹᱥᱤ ᱠᱚᱣᱟᱜ ᱠᱟᱱᱟ, ᱟᱹᱫᱤᱵᱟᱹᱥᱤᱭᱟᱜ ᱜᱮ ᱛᱟᱦᱮᱱ ᱢᱟ᱾ ᱫᱤᱥᱚᱢ ᱜᱚᱢᱠᱮ ᱟᱨ ᱥᱮᱸᱜᱮᱞ ᱟᱵᱷᱤᱭᱟᱱ ᱟᱜᱟᱢ ᱨᱚᱱᱱᱤᱛᱤ᱾ ᱫᱤᱥᱚᱢ ᱜᱚᱢᱠᱮ ᱜᱷᱳᱥᱱᱟ ᱟᱠᱟᱫᱟ ᱡᱮ 2023 ᱢᱮ ᱥᱟᱨᱱᱟ ᱫᱷᱚᱨᱚᱢ ᱠᱳᱰ ᱞᱮᱠᱟᱨ ᱨᱟᱦᱮᱸᱜᱮ᱾ ᱱᱚᱣᱟ ᱞᱟᱹᱜᱤᱫ 1 ᱥᱮᱯᱴᱮᱢᱵᱚᱨ ᱨᱮ ᱥᱟᱛ ᱯᱚᱱᱚᱛ ᱡᱷᱟᱨᱠᱷᱚᱸᱰ, ᱵᱤᱦᱟᱨ, ᱵᱟᱝᱜᱟᱞ, ᱩᱲᱤᱥᱥᱟ, ᱟᱥᱟᱢ, ᱛᱨᱤᱯᱩᱨᱟ ᱟᱨ ᱚᱨᱩᱱᱟᱪᱚᱞ ᱯᱨᱚᱫᱮᱥ ᱨᱮ ᱞᱟᱜᱽᱵᱷᱟᱜᱽ 400 ᱵᱞᱚᱠ ᱨᱮ ᱫᱷᱟᱨᱱᱟ ᱯᱨᱚᱫᱚᱨᱥᱚᱱ ᱥᱟᱯᱲᱟᱣ ᱟᱭ᱾ ᱚᱱᱟ ᱛᱟᱭᱚᱢ 1 ᱚᱠᱴᱳᱵᱚᱨ 2023 ᱦᱤᱞᱳᱜ ᱵᱷᱟᱨᱚᱛ ᱵᱚᱱᱫᱷ ᱨᱮᱭᱟᱜ ᱰᱟᱠᱨᱟᱭᱟᱭ ᱟᱨ 22 ᱰᱤᱥᱮᱢᱵᱚᱨ 2023 ᱦᱤᱞᱳᱜ ᱦᱟᱥᱟ ᱵᱷᱟᱥᱟ ᱡᱤᱛᱠᱟᱹᱨ ᱢᱟᱦᱟ ᱫᱩᱢᱠᱟ ᱥᱟᱱᱛᱟᱞ ᱯᱟᱨᱜᱟᱱᱟ ᱨᱮᱭ ᱥᱟᱯᱲᱟᱣᱟ᱾ ᱡᱩᱞᱟᱭ ᱟᱨ ᱟᱜᱚᱥᱴ ᱢᱟᱦᱟ ᱨᱮ 400 ᱵᱞᱚᱠ ᱨᱮᱭᱟᱜ ᱯᱟᱸᱪ ᱟᱹᱫᱤᱵᱟᱹᱥᱤ ᱟᱛᱳ ᱨᱮ ᱞᱚᱜᱚᱱ ᱛᱮ ᱦᱚᱲᱮ ᱡᱩᱢᱤᱫ ᱠᱚᱣᱟ᱾ ᱡᱩᱞᱟᱭ ᱟᱨ ᱟᱜᱚᱥᱴ ᱢᱟᱦᱟ ᱛᱟᱞᱟ ᱨᱮ ᱥᱟᱱᱟᱢ ᱡᱤᱞᱟᱹ ᱨᱮᱱ 1000 ᱯᱟᱹᱴᱷᱩᱣᱟᱹ, 1000 ᱢᱚᱦᱤᱞᱟ, 1000 ᱱᱚᱠᱨᱤ ᱯᱮᱥᱟ ᱞᱮᱠᱟᱱ ᱥᱮᱞᱮᱫ ᱟᱹᱫᱤᱵᱟᱹᱥᱤ ᱟᱨ 1000 ᱟᱹᱫᱤᱵᱟᱹᱥᱤ ᱜᱟᱶᱛᱟ ᱥᱟᱶᱛᱟ ᱪᱟᱞᱟᱣ ᱵᱟᱱᱟᱣ ᱢᱩᱬᱩᱛ ᱦᱚᱲ ᱠᱚ ᱥᱟᱶ ᱡᱳᱜᱟᱡᱳᱜᱽ᱾ ᱥᱟᱱᱟᱢ ᱡᱤᱞᱟᱹ ᱨᱮᱱ ᱟᱹᱫᱤᱵᱟᱹᱥᱤ ᱡᱚᱱ ᱥᱚᱝᱜᱚᱴᱷᱚᱱ ᱥᱟᱶ ᱜᱟᱛᱮ ᱠᱟᱛᱮ ᱡᱤᱛᱠᱟᱹᱨ ᱨᱮᱭᱟᱜ ᱢᱟᱨᱥᱟᱞ ᱧᱟᱢᱚᱜ ᱢᱟ᱾